ᱱᱟᱹᱠᱤᱱ᱾ ᱱᱩᱭ, ᱱᱩᱠᱤᱱ ᱫᱚ ᱜᱚᱲᱚᱢ ᱠᱚᱲᱟ ᱛᱟᱹᱠᱤᱱ, ᱢᱟᱱᱮ ᱟᱞᱮ ᱵᱷᱟᱹᱜᱽᱱᱟᱹᱧ ᱨᱮᱱ ᱱᱩᱭ ᱢᱤᱫᱴᱟᱝ ᱵᱟᱹᱵᱩ, ᱱᱩᱭ ᱫᱚ ᱵᱟᱹᱵᱩ ᱠᱟᱱᱟᱭ ᱟᱨ ᱱᱩᱭ ᱫᱚ ᱢᱟᱹᱭ ᱠᱟᱱᱟᱭ, ᱜᱚᱲᱚᱢ ᱠᱩᱲᱤ, ᱟᱨ ᱱᱩᱭ ᱫᱚ ᱜᱚᱲᱚᱢ ᱠᱚᱲᱟ᱾ ᱱᱩᱭ ᱫᱚ ᱢᱟᱨᱟᱝᱤᱡ ᱵᱷᱟᱹᱜᱽᱱᱟᱹ ᱟᱨ ᱱᱩᱭ ᱫᱚ ᱦᱩᱰᱤᱧ ᱵᱷᱟᱹᱜᱽᱱᱟᱹ, ᱢᱟᱱᱮ ᱵᱷᱟᱹᱜᱽᱱᱟᱹ ᱛᱟᱹᱠᱤᱱ ᱵᱟᱨ ᱦᱚᱲᱟᱠᱤᱱ᱾ ᱛᱚ ᱱᱚᱰᱮ ᱠᱚ ᱛᱟᱦᱮᱱᱟᱠᱚ᱾ ᱟᱨ ᱪᱚᱞᱚ ᱭᱟ, ᱨᱚᱲ ᱵᱤᱱ, ᱨᱚᱲ ᱵᱤᱱ᱾ ᱫᱟᱠᱟᱢ ᱡᱚᱢ ᱠᱮᱫᱟ? ᱫᱟᱠᱟᱢ ᱡᱚᱢ ᱠᱮᱫᱟ? ᱪᱮᱫ ᱩᱛᱩ ᱞᱟᱹᱭ ᱢᱮ ᱢᱟ? ᱯᱟᱯᱟ᱾ ᱪᱮᱫ ᱩᱛᱩ? ᱯᱟᱯᱟ? ᱯᱟᱯᱟ ᱩᱛᱩ? ᱟᱢ ᱞᱟᱹᱭ ᱢᱮ ᱢᱟ᱾ ᱯᱟᱯᱟ ᱩᱛᱩ᱾ ᱯᱟᱯᱟ ᱩᱛᱩ? ᱯᱟᱯᱟ ᱩᱛᱩ᱾ ᱧᱩᱛᱩᱢ ᱞᱟᱹᱭ ᱛᱟᱵᱤᱱ ᱢᱟ᱾ ᱧᱩᱛᱩᱢ ᱞᱟᱹᱭ ᱛᱟᱵᱤᱱ ᱢᱟ᱾ ᱡᱚᱦᱟᱨ ᱞᱟᱹᱭ ᱢᱮ ᱢᱟ, ᱡᱚᱦᱟᱨ ᱢᱮ᱾ ᱡᱚᱦᱟᱨ ᱢᱮ, ᱞᱟᱹᱭ ᱢᱮ ᱡᱚᱦᱟᱨ ᱢᱟ᱾ ᱡᱚᱦᱟᱨ᱾ ᱡᱚᱦᱟᱨ᱾ ᱟᱢ ᱞᱟᱹᱭ ᱢᱮ, ᱟᱢ ᱞᱟᱹᱭ ᱢᱮ, ᱟᱵᱩᱱᱩ ᱞᱟᱹᱭ ᱢᱮ ᱟᱢ᱾ ᱡᱚᱦᱟᱨ᱾ ᱡᱚᱦᱟᱨ᱾ ᱱᱩᱠᱤᱱ ᱪᱮᱫᱠᱟ ᱯᱮ ᱧᱮᱞᱮᱫ ᱠᱤᱱᱟ, ᱪᱮᱫᱠᱟ ᱠᱤᱱ ᱞᱟᱸᱫᱟᱭᱮᱫᱟ, ᱦᱟᱱᱮ ᱡᱚᱦᱟᱨ ᱮᱫᱟ ᱠᱤᱱ ᱱᱩᱠᱤᱱ᱾ ᱟᱨ ᱫᱚᱢᱮ ᱠᱤᱱ ᱨᱚᱲ ᱫᱟᱲᱮᱭᱟᱜᱼᱟ, ᱦᱮᱸ ᱥᱮ? ᱨᱚᱲ ᱵᱤᱱ ᱵᱟᱝ? ᱟᱨ ᱯᱟᱯᱟ ᱥᱟᱞᱟᱜ ᱫᱟᱠᱟ ᱠᱤᱱ ᱡᱚᱢ ᱠᱮᱫᱟ ᱞᱟᱹᱭ ᱫᱟᱠᱤᱱ᱾ ᱴᱷᱤᱠ ᱜᱮᱭᱟ, ᱫᱚᱦᱚᱭ ᱵᱤᱱ, ᱫᱚᱦᱚᱭ ᱵᱤᱱ, ᱫᱚᱦᱚᱭ ᱵᱤᱱ᱾ ᱞᱟᱹᱭ ᱠᱮᱫᱟ ᱵᱤᱱ ᱛᱚ ᱧᱩᱛᱩᱢ? ᱧᱩᱛᱩᱢ ᱞᱟᱹᱭ ᱛᱟᱢ ᱢᱟ ᱟᱢᱟᱜ᱾ ᱦᱮᱸ? ᱟᱨ ᱧᱩᱛᱩᱢ? ᱦᱮᱸ? ᱟᱢᱟᱜ ᱧᱩᱛᱩᱢ ᱞᱟᱹᱭ ᱛᱟᱢ ᱵᱩᱱᱩ ᱢᱟ᱾ ᱦᱮᱸ, ᱵᱟᱢ ᱞᱟᱹᱭ ᱫᱟᱲᱮᱭᱟᱜ ᱠᱟᱱᱟ ᱧᱩᱛᱩᱢ? ᱦᱟᱯᱮ, ᱧᱩᱛᱩᱢ ᱠᱚᱫᱚ ᱟᱹᱣᱨᱤ ᱠᱤᱱ ᱴᱷᱟᱹᱣᱠᱟᱹ ᱫᱟᱲᱮᱭᱟᱜᱼᱟ, ᱢᱟᱱᱮ ᱠᱟᱹᱴᱤᱡ ᱜᱮᱭᱟ ᱠᱤᱱ ᱛᱚ᱾ ᱴᱷᱤᱠ ᱜᱮᱭᱟ, ᱪᱚᱞᱚ ᱵᱚᱱ ᱚᱲᱟᱜ᱾ ᱟᱫᱚ ᱚᱲᱟᱜ ᱵᱚᱱ ᱪᱟᱞᱟᱜᱼᱟ, ᱪᱚᱞᱚ᱾ ᱪᱚᱞᱚ ᱵᱚᱱ, ᱞᱟᱹᱭ ᱢᱮ ᱢᱟ, ᱞᱟᱹᱭ ᱵᱤᱱ᱾ ᱞᱟᱹᱭ ᱵᱤᱱ ᱢᱟ, ᱪᱚᱞᱚ ᱵᱚᱱ ᱚᱲᱟᱜ᱾ ᱦᱳᱭ, ᱪᱚᱞᱚ ᱵᱚᱱ ᱚᱲᱟᱜ, ᱪᱚᱞᱚ᱾ ᱟᱫᱚ ᱛᱟᱲᱟᱢ ᱵᱤᱱ, ᱪᱚᱞᱚ᱾ ᱤᱧ ᱥᱟᱵᱮᱫ ᱵᱤᱱᱟ, ᱥᱟᱵᱮᱫ ᱵᱤᱱᱤᱧ, ᱫᱚᱢᱮ ᱠᱤᱱ ᱫᱟᱹᱲ ᱠᱟᱫᱟ᱾ ᱦᱮᱸ? ᱠᱩᱥᱱᱤ ᱵᱟᱦᱟ ᱫᱟᱨᱮ᱾ ᱯᱟᱯᱟ ᱞᱟᱹᱭ ᱫᱟᱠᱤᱱ, ᱢᱮᱛᱟ ᱠᱤᱱ ᱠᱟᱹᱱᱟᱹᱧ, "ᱪᱮᱫ ᱵᱤᱱ ᱡᱚᱢ ᱟᱠᱟᱫᱟ? ᱪᱮᱫ ᱩᱛᱩ ᱥᱟᱞᱟᱜ?" ᱞᱟᱹᱭ ᱫᱟ, "ᱯᱟᱯᱟ᱾" ᱤᱭᱟ, ᱦᱳᱲᱳ ᱨᱮᱵᱤᱱ ᱫᱩᱲᱩᱵ ᱮᱱ ᱫᱚ᱾ ᱢᱟ, ᱚᱴᱚ ᱵᱤᱱ, ᱚᱴᱚ ᱵᱤᱱ᱾ ᱵᱮᱨᱮᱫ ᱵᱤᱱ, ᱵᱮᱨᱮᱫ ᱵᱤᱱ ᱞᱚᱜᱚᱱ᱾ ᱚᱱᱟ ᱫᱚ ᱥᱟᱢᱴᱟᱣ ᱟᱠᱚ, ᱦᱮᱸ ᱥᱮ? ᱦᱚᱸ᱾ ᱱᱩᱠᱤᱱ ᱫᱚ ᱫᱚᱢᱮ ᱠᱤᱱ ᱦᱟᱹᱞᱵᱟᱹᱞᱤᱭᱟᱹ ᱜᱮᱭᱟ᱾ ᱚᱱᱟ ᱦᱳᱲᱳ ᱠᱚ ᱛᱟᱥᱮ ᱟᱠᱟᱫ ᱛᱟᱞᱮᱭᱟ, ᱟᱫᱚ ᱱᱚᱣᱟ ᱠᱚ ᱥᱟᱢᱴᱟᱣ ᱫᱟᱠᱚ᱾ ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱫᱤᱥᱚᱢ ᱚᱲᱟᱜ ᱨᱮ ᱦᱮᱡ ᱦᱩᱭ ᱟᱠᱟᱱᱟ, ᱟᱨ ᱱᱚᱰᱮ ᱯᱮ ᱵᱩᱡᱽ ᱫᱟᱲᱮᱭᱟᱜ ᱠᱟᱱ ᱜᱮᱭᱟ, ᱢᱟᱱᱮ ᱱᱚᱰᱮ ᱫᱚ ᱴᱟᱣᱟᱨ ᱠᱚ ᱴᱷᱤᱠ ᱢᱚᱛᱚᱱ ᱵᱟᱭ ᱧᱟᱢᱟ, ᱟᱨ ᱚᱱᱟᱛᱮ ᱵᱮᱥ ᱠᱷᱚᱡ ᱛᱮ ᱵᱷᱤᱰᱤᱭᱳ ᱠᱚ ᱢᱟᱱᱮ ᱞᱟᱭᱤᱵᱷ ᱠᱚᱨᱮ ᱵᱟᱹᱧ ᱩᱫᱩᱜ ᱫᱟᱲᱮᱭᱟᱯᱮ ᱠᱟᱱ ᱛᱟᱵᱚᱱᱟ᱾ ᱟᱨ ᱱᱚᱜᱼᱚᱭ ᱛᱚᱨᱟ ᱧᱮᱞ ᱫᱟᱯᱮ ᱤᱭᱟᱹ, ᱢᱟᱱᱮ ᱱᱚᱰᱮ ᱚᱲᱟᱜ ᱛᱟᱞᱮ᱾ ᱟᱨ ᱱᱤᱛᱚᱜ ᱫᱚ ᱦᱩᱲᱩ ᱠᱚ ᱫᱚᱢᱮ ᱠᱷᱟᱱ ᱵᱤᱞᱤ ᱠᱟᱱᱟ, ᱟᱨ ᱚᱱᱛᱮ ᱵᱚᱱ ᱪᱟᱞᱟᱜᱼᱟ᱾ ᱪᱚᱞᱚ ᱱᱟᱜ ᱠᱷᱟᱱᱤᱧ ᱩᱫᱩᱜ ᱟᱯᱮ ᱠᱟᱱ ᱛᱟᱵᱚᱱᱟ᱾ ᱱᱚᱜᱼᱚᱭ ᱛᱚᱨᱟ ᱱᱩᱠᱩ ᱯᱟᱣᱨᱟ ᱫᱚᱢᱮ ᱢᱮᱱᱟᱜ ᱠᱚᱣᱟ, ᱯᱟᱣᱨᱟ ᱯᱮ ᱧᱮᱞᱮᱫ ᱠᱚᱣᱟ ᱩᱱᱠᱩ᱾ ᱟᱨ ᱟᱞᱮ ᱥᱮᱫ ᱫᱚ ᱱᱤᱛᱚᱜ ᱫᱚ ᱦᱩᱲᱩ ᱵᱤᱞᱤ ᱜᱚᱜ ᱠᱟᱱᱟ ᱟᱨᱠᱤ᱾ ᱪᱚᱞᱚ ᱠᱟᱹᱡ ᱛᱟᱞᱤᱧ ᱩᱫᱩᱜ ᱟᱯᱮ ᱠᱟᱱᱟ᱾ ᱴᱷᱤᱠ ᱢᱚᱛᱚ ᱚᱱᱟ ᱴᱟᱣᱟᱨ ᱠᱚ ᱵᱟᱝ ᱧᱟᱢᱮᱫ ᱛᱮ, ᱵᱟᱭ ᱥᱟᱵᱮᱫ ᱛᱮ, ᱛᱚ ᱞᱟᱭᱤᱵᱷ ᱨᱤᱧ ᱩᱫᱩᱜ ᱟᱯᱮᱭᱟ ᱢᱮᱱᱛᱮ, ᱢᱟᱱᱮ ᱱᱚᱛᱮᱱᱟᱜ ᱪᱟᱥ ᱠᱚ ᱟᱨᱠᱤ ᱚᱠᱟ ᱞᱮᱠᱟ ᱱᱤᱛᱚᱜ ᱢᱟᱱᱮ ᱦᱩᱲᱩ ᱠᱚ ᱵᱤᱞᱤ ᱠᱟᱱᱟ ᱟᱨᱠᱤ᱾ ᱱᱚᱝᱠᱟᱛᱮ ᱱᱚᱜᱼᱚᱭ ᱧᱮᱞ ᱫᱟᱯᱮ ᱱᱚᱣᱟ ᱫᱟᱠᱟ ᱚᱲᱟᱜ, ᱱᱚᱣᱟ ᱫᱷᱟᱨᱮ ᱢᱤᱫᱴᱟᱝ ᱢᱮᱱᱟᱜᱼᱟ, ᱟᱫᱚ ᱱᱚᱣᱟ ᱫᱚ ᱤᱱᱠᱚᱢᱯᱞᱤᱴ ᱜᱮ, ᱫᱟᱠᱟ ᱚᱲᱟᱜ ᱵᱟᱝ ᱵᱮᱱᱟᱣ ᱯᱩᱨᱟᱹᱣ ᱦᱩᱭ ᱠᱟᱱᱟ᱾ ᱛᱚ ᱱᱚᱝᱠᱟᱛᱮ ᱧᱮᱞ ᱫᱟᱯᱮ, ᱛᱚ ᱱᱚᱣᱟ ᱜᱮ ᱱᱚᱜᱼᱚᱭ ᱠᱚᱞ ᱞᱮ ᱵᱮᱱᱟᱣ ᱠᱟᱫᱟ, ᱱᱚᱰᱮ ᱵᱟᱛᱷᱨᱩᱢ ᱢᱮᱱᱟᱜᱼᱟ ᱟᱨᱠᱤ, ᱢᱤᱫ ᱫᱷᱟᱨᱮ ᱫᱚ ᱵᱟᱛᱷᱨᱩᱢ ᱟᱨ ᱢᱤᱫ ᱫᱷᱟᱨᱮ ᱯᱟᱭᱠᱷᱟᱱᱟ, ᱵᱟᱨᱭᱟ ᱢᱮᱱᱟᱜᱼᱟ, ᱵᱟᱨᱭᱟ᱾ ᱩᱱ ᱥᱚᱢᱚᱭ ᱡᱟᱦᱟᱸ ᱞᱮᱠᱟᱞᱤᱧ ᱵᱮᱱᱟᱣ ᱠᱟᱫᱟ ᱟᱨᱠᱤ᱾ ᱟᱨ ᱱᱚᱜᱼᱚᱭ ᱛᱚᱨᱟ ᱫᱟᱨᱮ ᱠᱚ ᱫᱚᱢᱮ ᱢᱮᱱᱟᱜᱼᱟ ᱟᱹᱱᱤᱡ᱾ ᱱᱚᱜᱼᱚᱭ ᱛᱚᱨᱟ ᱥᱩᱠᱨᱤ ᱟᱹᱥᱩᱞ ᱠᱟᱫᱮᱭᱟᱞᱮ, ᱱᱚᱜᱼᱚᱭ ᱛᱚᱨᱟ ᱥᱩᱠᱨᱤ ᱢᱤᱫᱴᱟᱝ ᱜᱮ ᱢᱮᱱᱟᱭᱟ, ᱵᱟᱨᱭᱟ ᱯᱮᱭᱟ ᱥᱩᱠᱨᱤ ᱠᱚ ᱛᱟᱦᱮᱱ ᱜᱮᱭᱟ ᱟᱨ ᱠᱚ, ᱟᱨ ᱢᱤᱫᱴᱟᱝ ᱜᱚᱲᱚᱢ ᱠᱩᱲᱤ᱾ ᱟᱨ ᱱᱚᱜᱼᱚ ᱱᱚᱝᱠᱟ ᱫᱚ ᱫᱚᱢᱮ ᱞᱟᱴᱟ ᱠᱟᱱᱟ, ᱧᱮᱞ ᱫᱟᱯᱮ, ᱱᱚᱜᱼᱚᱭ ᱛᱚ ᱞᱟᱴᱟ ᱛᱮ ᱯᱮᱨᱮᱡ᱾ ᱚᱱᱟ ᱞᱟᱴᱟᱢ ᱯᱟᱨᱚᱢ ᱞᱮᱠᱷᱟᱱ ᱜᱮ ᱦᱚᱸᱜᱼᱚ ᱱᱚᱣᱟ ᱫᱚ ᱟᱞᱮᱭᱟᱜ ᱥᱩᱨ ᱨᱮᱜᱮ ᱚᱱᱟ ᱜᱟᱹᱰᱭᱟᱹ ᱢᱮᱱᱟᱜᱼᱟ ᱟᱨᱠᱤ, ᱜᱟᱹᱰᱭᱟᱹ ᱱᱚᱝᱠᱟᱛᱮ᱾ ᱟᱨ ᱱᱚᱜᱼᱚ ᱱᱚᱝᱠᱟᱛᱮ ᱟᱹᱰᱤ ᱱᱚᱜᱼᱚᱭ ᱛᱚᱨᱟᱱ ᱤᱭᱟᱹ ᱦᱟᱱᱛᱮ ᱥᱤ ᱫᱟᱠᱚ, ᱦᱟᱱᱛᱮ ᱨᱮ ᱪᱟᱞᱟᱜ ᱠᱟᱱᱟ᱾ ᱟᱨ ᱟᱞᱮᱭᱟᱜ ᱱᱚᱜᱼᱚᱭ ᱧᱮᱞ ᱫᱟᱯᱮ ᱱᱚᱜᱼᱚᱭ ᱛᱚᱨᱟᱱ ᱵᱟᱲᱜᱮ, ᱦᱮᱸ, ᱵᱟᱲᱜᱮ ᱢᱩᱪᱟᱹᱫ ᱠᱷᱟᱱ ᱜᱮ ᱱᱚᱜᱼᱚ ᱱᱟᱜ ᱠᱷᱟᱱ ᱵᱟᱹᱭᱦᱟᱹᱲ ᱠᱚ ᱮᱦᱚᱵ ᱟᱠᱟᱱᱟ᱾ ᱟᱨ ᱱᱚᱝᱠᱟᱛᱮ ᱦᱩᱲᱩ ᱧᱮᱞ ᱫᱟᱯᱮ ᱱᱚᱜᱼᱚᱭ ᱥᱟᱺᱜᱤᱧ ᱠᱷᱚᱱ ᱜᱤᱧ ᱩᱫᱩᱜ ᱟᱯᱮ ᱠᱟᱱ ᱛᱟᱵᱚᱱᱟ᱾ ᱤᱭᱟᱹ ᱠᱟᱱᱟ ᱱᱚᱣᱟ, ᱢᱟᱱᱮ ᱟᱨᱟᱜᱚᱜ ᱠᱟᱱᱟ ᱟᱨᱠᱤ᱾ ᱛᱚ ᱞᱟᱭᱤᱵᱷ ᱨᱤᱧ ᱩᱫᱩᱜᱟ ᱢᱮᱱᱛᱮ, ᱟᱫᱚ ᱱᱚᱰᱮ ᱫᱚ ᱴᱟᱣᱟᱨ ᱠᱟᱹᱴᱤᱡ ᱵᱟᱭ ᱧᱟᱢ ᱫᱟᱭ ᱛᱚ, ᱛᱚ ᱞᱟᱭᱤᱵᱷ ᱤᱧ ᱢᱮᱱᱛᱮ, ᱛᱚ ᱱᱚᱰᱮ ᱠᱟᱹᱴᱤᱡ ᱴᱟᱣᱟᱨ ᱠᱚ ᱵᱟᱭ ᱧᱟᱢ ᱮᱫᱟ, ᱢᱩᱥᱠᱤᱞ ᱜᱮᱭᱟ᱾ ᱟᱫᱚ ᱚᱱᱟᱛᱮ ᱞᱟᱭᱤᱵᱷ ᱫᱚ ᱵᱟᱹᱧ ᱩᱫᱩᱜ ᱫᱟᱲᱮᱭᱟᱜ ᱠᱟᱱᱟ᱾ ᱛᱚ ᱵᱷᱤᱰᱤᱭᱳ ᱜᱤᱧ ᱵᱮᱱᱟᱣ ᱮᱫᱟ ᱱᱚᱣᱟ ᱨᱮᱱᱟᱜ ᱟᱨᱠᱤ, ᱢᱤᱫᱴᱟᱝ ᱵᱷᱤᱰᱤᱭᱳ, ᱵᱞᱚᱜ ᱵᱷᱤᱰᱤᱭᱳ᱾ ᱟᱨ ᱪᱚᱞᱚ ᱱᱟᱜ ᱠᱷᱟᱱ ᱪᱮᱫ ᱞᱮᱠᱟ ᱦᱩᱲᱩ ᱠᱚ ᱦᱩᱭ ᱠᱟᱱᱟ ᱠᱟᱹᱴᱤᱡ ᱧᱮᱞ ᱛᱟᱵᱚᱱ ᱯᱮ, ᱧᱮᱞ ᱫᱟᱯᱮ᱾ ᱟᱨ ᱱᱚᱜᱼᱚ ᱱᱚᱝᱠᱟ ᱛᱮᱜᱮ ᱯᱮ ᱧᱮᱞ ᱮᱫᱟ, ᱱᱚᱣᱟ ᱠᱚᱫᱚ ᱡᱷᱚᱛᱚ ᱟᱞᱮᱭᱟᱜ ᱦᱟᱥᱟ ᱜᱮ ᱠᱟᱱᱟ ᱟᱨᱠᱤ᱾ ᱟᱨ ᱱᱮᱛᱟᱨ ᱫᱚ ᱡᱷᱚᱛᱚ ᱢᱮᱥᱤᱱ ᱛᱮᱜᱮ ᱠᱚ ᱥᱤ ᱫᱟᱠᱚ ᱥᱮᱠᱚ ᱤᱨ ᱮᱫᱟ᱾ ᱱᱚᱣᱟ ᱨᱮ ᱡᱟᱦᱟᱸ ᱥᱤ ᱠᱟᱱᱟ, ᱦᱚᱸᱜᱼᱚ ᱱᱟᱴᱟᱜ ᱫᱚ ᱱᱟᱜ ᱵᱷᱟᱹᱜᱽᱱᱟᱹ ᱛᱟᱠᱚᱣᱟᱜ ᱠᱟᱱᱟ, ᱱᱚᱣᱟ ᱫᱚ ᱡᱟᱦᱟᱸ ᱯᱮ ᱧᱮᱞ ᱧᱟᱢ ᱮᱫᱟ ᱱᱚᱣᱟ ᱫᱚ᱾ ᱟᱨ ᱚᱱᱟ ᱦᱟᱱᱟ ᱫᱷᱟᱨᱮ ᱨᱮᱱᱟᱜ ᱫᱚ ᱟᱞᱮᱭᱟᱜ ᱠᱟᱱᱟ, ᱦᱚᱸᱜᱼᱚ ᱱᱚᱣᱟ ᱯᱟᱨᱚᱢ ᱨᱮᱱᱟᱜ, ᱚᱱᱟ ᱫᱚ ᱡᱟᱦᱟᱸ, ᱚᱱᱟ ᱫᱚ ᱟᱞᱮᱭᱟᱜ ᱠᱟᱱᱟ᱾ ᱟᱨ ᱱᱚᱜᱼᱚᱭ ᱛᱟᱨᱟᱝ ᱦᱩᱲᱩ ᱯᱮ ᱧᱮᱞ ᱮᱫᱟ ᱪᱮᱫ ᱞᱮᱠᱟ ᱞᱟᱸᱫᱟᱭ ᱞᱮᱠᱟ ᱧᱮᱞᱚᱜ ᱠᱟᱱᱟ ᱮᱠᱫᱚᱢ᱾ ᱱᱚᱜᱼᱚᱭ ᱛᱚᱨᱟ ᱮᱠᱫᱚᱢ ᱪᱮᱫ ᱞᱮᱠᱟ ᱧᱮᱞᱚᱜ ᱠᱟᱱᱟ ᱦᱟᱸᱜ᱾ ᱢᱚᱡᱽ ᱜᱮ, ᱢᱚᱡᱽ ᱜᱮ ᱱᱚᱜᱼᱚᱭ ᱛᱚᱨᱟ ᱦᱩᱲᱩ ᱜᱮᱞᱮ᱾ ᱛᱚ ᱪᱚᱞᱚ ᱠᱟᱹᱴᱤᱡ ᱥᱟᱺᱜᱤᱧ ᱥᱮᱫ ᱧᱮᱞ ᱛᱟᱵᱚᱱ ᱯᱮ᱾ ᱱᱚᱜᱼᱚ ᱱᱚᱝᱠᱟ ᱛᱮ ᱱᱚᱜᱼᱚᱭ ᱛᱚᱨᱟᱱ ᱦᱟᱱᱛᱮ ᱨᱮ ᱠᱚ ᱥᱤᱭᱳᱜ ᱠᱟᱱᱟ, ᱱᱚᱝᱠᱟ ᱛᱮ ᱜᱚᱴᱟ ᱜᱮ ᱵᱤᱞᱤ ᱜᱚᱫ ᱟᱠᱟᱱᱟ᱾ ᱟᱨ ᱢᱟᱱᱮ 5-6 ᱫᱤᱱ ᱠᱷᱟᱱ ᱜᱮ ᱱᱚᱣᱟ ᱫᱚ ᱚᱱᱟ ᱠᱷᱚᱱ ᱠᱚ ᱤᱨ ᱟᱠᱚ ᱟᱨᱠᱤ᱾ ᱱᱚᱝᱠᱟ ᱛᱮ ᱱᱚᱜᱼᱚᱭ ᱯᱮ ᱧᱮᱞ ᱮᱫᱟ᱾ ᱟᱨ ᱜᱚᱴᱟ ᱜᱮ ᱱᱟᱜ ᱠᱷᱟᱱ ᱠᱚ ᱤᱨ ᱜᱚᱫᱟ᱾ ᱟᱨ ᱡᱟᱦᱟᱸ ᱠᱚᱨᱮ ᱱᱟᱜ ᱠᱷᱟᱱ ᱠᱚ ᱤᱭᱟᱹ ᱠᱟᱫᱟ, ᱚᱱᱟ ᱫᱚ ᱵᱟᱫᱟᱢ᱾ ᱟᱫᱚ ᱱᱤᱭᱟᱹ ᱯᱚᱨᱮ ᱫᱚ ᱱᱟᱜ ᱵᱟᱫᱟᱢ ᱪᱟᱥ ᱦᱩᱭᱩᱜᱼᱟ ᱱᱚᱜᱼᱚ ᱱᱚᱣᱟ ᱠᱚ ᱡᱟᱭᱜᱟ ᱠᱚᱨᱮ ᱫᱚ ᱡᱷᱚᱛᱚ᱾ ᱢᱟᱱᱮ ᱟᱞᱮ ᱥᱮᱫ ᱫᱚ ᱢᱤᱫᱴᱟᱝ ᱠᱚ ᱛᱩᱞᱟᱹᱣᱟ ᱟᱨᱠᱤ, ᱟᱨ ᱤᱱᱟᱹ ᱯᱚᱨᱮ ᱪᱟᱥ ᱟᱠᱚ᱾ ᱱᱚᱜᱼᱚ ᱱᱚᱣᱟ ᱠᱚᱨᱮ ᱡᱟᱦᱟᱸ ᱦᱩᱲᱩ ᱯᱮ ᱧᱮᱞ ᱧᱟᱢ ᱮᱫᱟ ᱥᱮ, ᱱᱚᱣᱟ ᱫᱚ ᱠᱷᱟᱱ ᱮᱴᱟᱜ ᱦᱚᱲᱟᱜ ᱠᱟᱱᱟ᱾ ᱛᱚ ᱱᱚᱣᱟ ᱠᱚᱨᱮ ᱱᱟᱜ ᱠᱷᱟᱱ ᱱᱚᱣᱟ ᱦᱩᱲᱩ ᱠᱚ ᱤᱨ ᱞᱮᱠᱷᱟᱱ ᱜᱮ ᱱᱚᱣᱟ ᱠᱚᱨᱮ ᱫᱚ ᱪᱟᱥ ᱦᱩᱭᱩᱜᱼᱟ ᱱᱟᱜ ᱠᱷᱟᱱ ᱟᱨᱠᱤ᱾ ᱟᱫᱚ ᱪᱮᱫ ᱠᱚ ᱪᱟᱥᱟ ᱠᱷᱟᱱ ᱱᱤᱭᱟᱹ ᱵᱟᱨ ᱫᱚ ᱱᱟᱜ ᱠᱷᱟᱱ ᱚᱱᱟᱜᱮ᱾ ᱱᱚᱜᱼᱚᱭ ᱛᱚᱨᱟ ᱧᱮᱞ ᱫᱟᱯᱮ, ᱚᱱᱟ ᱠᱚ ᱛᱤᱱᱟᱹᱜ ᱫᱟᱨᱮ ᱧᱮᱞᱚᱜ ᱠᱟᱱᱟ, ᱚᱱᱟ ᱠᱚᱫᱚ ᱡᱷᱚᱛᱚ ᱟᱞᱮᱭᱟᱜ ᱫᱟᱨᱮ ᱠᱟᱱ ᱜᱮᱭᱟ ᱟᱨᱠᱤ᱾ ᱧᱮᱞ ᱫᱟᱯᱮ᱾ ᱟᱨ ᱪᱚᱞᱚ, ᱟᱫᱚ ᱚᱲᱟᱜ ᱥᱮᱫ ᱤᱧ ᱪᱟᱞᱟᱜ ᱛᱟᱵᱚᱱᱟ᱾ ᱪᱚᱞᱚ, ᱤᱧ ᱫᱚ ᱵᱷᱤᱰᱤᱭᱳ, ᱢᱟᱱᱮ ᱞᱟᱭᱤᱵᱷ ᱤᱧ ᱩᱫᱩᱜ ᱟᱯᱮ ᱛᱟᱵᱚᱱᱟ ᱢᱮᱱᱛᱮ, ᱛᱚ ᱞᱟᱭᱤᱵᱷ ᱫᱚ ᱠᱟᱹᱴᱤᱡ ᱴᱟᱣᱟᱨ ᱵᱟᱭ ᱧᱟᱢ ᱥᱮ ᱵᱟᱝ ᱜᱟᱱᱚᱜ ᱠᱟᱱᱟ ᱵᱮᱥ ᱴᱷᱤᱠ, ᱵᱮᱥ ᱠᱚᱡ ᱛᱮ᱾ ᱚᱱᱟ ᱫᱚ ᱵᱷᱤᱰᱤᱭᱳ ᱠᱟᱛᱮ ᱜᱤᱧ ᱩᱫᱩᱜ ᱟᱯᱮ ᱠᱟᱱ ᱛᱟᱵᱚᱱᱟ᱾ ᱧᱮᱞ ᱫᱟᱯᱮ, ᱵᱷᱤᱰᱤᱭᱳ ᱠᱟᱛᱮ ᱜᱤᱧ ᱩᱫᱩᱜ ᱟᱯᱮ ᱠᱟᱱ ᱛᱟᱵᱚᱱᱟ᱾ ᱟᱨ ᱫᱚᱢᱮ ᱪᱮᱦᱨᱟ ᱵᱩᱡᱷᱟᱹᱜ ᱠᱟᱱᱟ ᱫᱤᱥᱚᱢ ᱥᱮᱫ ᱫᱚ, ᱮᱢᱱᱤ ᱛᱮᱜᱮ ᱵᱷᱟᱜᱮ ᱵᱩᱡᱷᱟᱹᱜ᱾ ᱧᱮᱞ ᱫᱟᱯᱮ᱾ ᱟᱨ ᱱᱚᱜᱼᱚ ᱱᱚᱸᱰᱮᱱᱟᱜ ᱜᱟᱹᱰᱭᱟᱹ ᱨᱮᱱᱟᱜ ᱪᱮᱫ ᱚᱵᱚᱥᱛᱷᱟ ᱠᱟᱱᱟ, ᱪᱚᱞᱚᱧ ᱩᱫᱩᱜ ᱟᱯᱮ ᱠᱟᱱ ᱛᱟᱵᱚᱱᱟ᱾ ᱜᱟᱹᱰᱭᱟᱹ ᱱᱚᱜᱼᱚ ᱱᱚᱸᱰᱮ ᱢᱮᱱᱟᱜᱼᱟ, ᱟᱞᱮᱭᱟᱜ ᱜᱟᱹᱰᱭᱟᱹ᱾ ᱟᱫᱚ ᱪᱮᱫ ᱞᱮᱠᱟ ᱠᱟᱱᱟ ᱚᱵᱚᱥᱛᱷᱟ, ᱪᱚᱞᱚ ᱱᱟᱜ ᱠᱟᱹᱴᱤᱡ ᱧᱮᱞ ᱛᱟᱵᱚᱱ ᱯᱮ᱾ ᱪᱚᱞᱚ, ᱪᱚᱞᱚ ᱱᱟᱜ ᱤᱧ ᱩᱫᱩᱜ ᱟᱯᱮ ᱠᱟᱱ ᱛᱟᱵᱚᱱᱟ᱾ ᱱᱚᱜᱼᱚᱭ ᱛᱚᱨᱟ, ᱱᱚᱜᱼᱚᱭ ᱛᱚᱨᱟ ᱜᱟᱹᱰᱭᱟᱹ᱾ ᱜᱟᱹᱰᱭᱟᱹ ᱫᱚ ᱱᱟᱜ ᱠᱷᱟᱱ ᱦᱚᱸᱜᱼᱚ ᱱᱟ ᱜᱟᱹᱰᱭᱟᱹ᱾ ᱟᱫᱚ ᱯᱟᱹᱦᱤᱞ ᱫᱚ ᱱᱚᱣᱟ ᱜᱟᱹᱰᱭᱟᱹ ᱨᱮᱜᱮ ᱟᱞᱮ ᱫᱚᱞᱮ ᱜᱤᱛᱤᱡ ᱞᱮᱥᱟᱜ ᱛᱟᱦᱮᱸᱫ ᱞᱮ ᱟᱨᱠᱤ᱾ ᱧᱮᱞ ᱧᱟᱢ ᱫᱟᱯᱮ ᱜᱟᱛᱮ ᱠᱚ, ᱱᱚᱣᱟ ᱜᱟᱹᱰᱭᱟᱹ ᱨᱮᱜᱮ᱾ ᱟᱫᱚ ᱱᱮᱛᱟᱨ ᱫᱚ ᱠᱚᱞ ᱠᱚ ᱦᱩᱭ ᱠᱟᱱᱟ, ᱟᱨ ᱟᱹᱰᱤ ᱫᱤᱱ ᱠᱷᱚᱱᱟᱜ ᱱᱚᱣᱟ ᱫᱟᱜ ᱫᱚ ᱟᱫᱚ ᱵᱟᱝ ᱵᱮᱵᱚᱦᱟᱨᱚᱜ ᱠᱟᱱᱟ᱾ ᱟᱨ ᱦᱟᱹᱠᱩ ᱠᱚ ᱵᱟᱞᱮ ᱟᱲᱟᱜ ᱠᱟᱜ ᱠᱚᱣᱟ, ᱡᱮᱦᱮᱛᱩ ᱱᱚᱣᱟ ᱫᱚᱠᱚ ᱡᱮ ᱠᱚ ᱛᱟᱲᱟᱣ ᱠᱟᱫᱟ, ᱠᱤᱱᱛᱩ ᱟᱹᱰᱤ ᱜᱟᱹᱦᱤᱨᱟ ᱱᱚᱣᱟ ᱫᱚ ᱟᱨᱠᱤ᱾ ᱛᱚ ᱛᱚ ᱱᱚᱣᱟ ᱦᱚᱸᱜᱼᱚ ᱱᱟ ᱜᱟᱹᱰᱤᱧ ᱩᱫᱩᱜ ᱟᱯᱮ ᱠᱟᱱ ᱛᱟᱵᱚᱱᱟ᱾ ᱱᱚᱣᱟ ᱜᱟᱹᱰᱤ ᱨᱮᱫᱚ ᱞᱟᱦᱟ ᱫᱚ ᱦᱟᱹᱠᱩ ᱠᱚᱞᱮ ᱪᱟᱥ ᱠᱚ ᱛᱟᱦᱮᱸᱫ ᱟᱨᱠᱤ, ᱟᱨ ᱮᱢᱱᱤ ᱜᱤᱛᱤᱞ ᱜᱟᱥᱟᱣ ᱠᱚᱦᱚᱸ ᱦᱩᱭᱩᱜ ᱛᱟᱦᱮᱸᱫ, ᱠᱤᱱᱛᱩ ᱜᱤᱛᱤᱞ ᱜᱟᱥᱟᱣ ᱦᱚᱸ ᱱᱤᱛᱚᱜ ᱫᱚ ᱵᱟᱝ ᱜᱮ᱾ ᱟᱫᱚ ᱡᱮᱦᱮᱛᱩ ᱢᱟᱱᱮ ᱠᱚᱞ ᱠᱚ ᱵᱟᱹᱭᱥᱟᱹᱣ ᱦᱩᱭᱱᱟ ᱥᱮ, ᱟᱫᱚ ᱠᱚᱞ ᱠᱚ ᱵᱟᱹᱭᱥᱟᱹᱣ ᱦᱩᱭᱮᱱ ᱠᱷᱟᱱ ᱫᱚ ᱟᱫᱚ ᱚᱱᱛᱮ ᱨᱮᱜᱮ ᱜᱤᱛᱤᱞ ᱜᱟᱥᱟᱣ ᱠᱚ᱾ ᱟᱨ ᱱᱚᱣᱟ ᱜᱟᱹᱰᱤ ᱫᱚ ᱟᱫᱚ ᱵᱟᱞᱮ ᱵᱮᱵᱚᱦᱟᱨ ᱮᱫᱟ ᱱᱤᱛᱚᱜ ᱫᱚ᱾ ᱟᱨ ᱵᱟᱠᱷᱟᱱ ᱱᱚᱣᱟ ᱦᱟᱹᱠᱩ ᱠᱚᱞᱮ ᱪᱟᱥ ᱠᱚᱣᱟ, ᱟᱫᱚ ᱟᱹᱰᱤ ᱜᱟᱹᱦᱤᱨ ᱜᱮᱭᱟ, ᱢᱟᱱᱮ ᱛᱟᱲᱟᱣ ᱠᱟᱜ ᱠᱚ, ᱚᱱᱟ ᱥᱚᱨᱠᱟᱨᱤ ᱵᱷᱟᱵᱽ ᱛᱮᱠᱚ ᱛᱟᱲᱟᱣ ᱦᱚᱪᱚ ᱠᱟᱜᱼᱟ᱾ ᱮᱨᱮᱞᱤᱧ ᱠᱚᱲᱟ ᱡᱚᱠᱷᱚᱱᱮ ᱛᱟᱦᱮᱸ ᱠᱟᱱᱟ ᱟᱨᱠᱤ, ᱛᱚ ᱩᱱ ᱥᱚᱢᱚᱭ ᱱᱟᱜ ᱠᱷᱟᱱ ᱩᱱᱤᱭᱟᱜ ᱧᱩᱛᱩᱢ ᱛᱮᱜᱮ ᱱᱚᱣᱟ ᱮᱞᱚᱴ ᱞᱮᱱ ᱛᱟᱦᱮᱸᱫ ᱡᱟᱦᱟᱸ ᱴᱟᱠᱟ ᱟᱨᱠᱤ, 100 ᱫᱤᱱᱮᱨ ᱡᱟᱦᱟᱸ ᱮᱱᱛᱮ ᱠᱟᱹᱢᱤ ᱠᱚ ᱩᱫᱩᱜᱮᱫ ᱛᱟᱦᱮᱸᱫ᱾ ᱛᱚ ᱱᱚᱣᱟ ᱫᱚ ᱟᱹᱰᱤ ᱜᱟᱹᱦᱤᱨᱟ, ᱱᱚᱣᱟ ᱵᱷᱤᱛᱨᱤ ᱟᱨᱠᱤ, ᱜᱟᱹᱦᱤᱨ ᱜᱮᱭᱟ᱾ ᱟᱫᱚ ᱱᱤᱛᱚᱜ ᱫᱚ ᱫᱟᱜ ᱵᱟᱞᱮ ᱵᱮᱵᱚᱦᱟᱨ ᱮᱫᱟ, ᱟᱫᱚ ᱦᱟᱹᱠᱩ ᱠᱚᱦᱚᱸ ᱵᱟᱝ, ᱟᱹᱰᱤ ᱫᱤᱱ ᱵᱟᱝ ᱟᱲᱟᱜ ᱦᱩᱭ ᱠᱟᱱᱟ, ᱛᱚ ᱵᱟᱞᱮ ᱟᱲᱟᱜᱮᱫ ᱠᱚᱣᱟ᱾ ᱟᱫᱚ ᱫᱩᱠ ᱨᱮᱱᱟᱜ ᱠᱟᱛᱷᱟ ᱫᱚ ᱚᱱᱟᱜᱮ, ᱢᱟᱱᱮ ᱵᱟᱹᱱᱩᱜ ᱠᱤᱱᱟ ᱱᱤᱛᱚᱜ, ᱢᱟᱱᱮ ᱵᱟᱱᱟ ᱦᱚᱲ ᱜᱮ ᱟᱨᱠᱤ, ᱮᱨᱮᱞᱤᱧ ᱠᱚᱲᱟ ᱟᱨ ᱮᱱᱛᱮ ᱧᱟᱛᱟᱧ ᱮᱨᱟ᱾ ᱛᱚ ᱩᱱᱠᱤᱱ ᱵᱷᱚᱨᱥᱟ ᱜᱮ ᱱᱟᱜ ᱠᱷᱟᱱ ᱚᱲᱟᱜ ᱫᱩᱣᱟᱹᱨ ᱠᱚ ᱵᱟᱹᱜᱤ ᱦᱚᱴᱚ ᱦᱩᱭ ᱞᱮᱱᱟ, ᱟᱨ ᱦᱟᱥᱟ ᱡᱟᱭᱜᱟ ᱡᱚᱢᱤ ᱡᱟᱭᱜᱟ ᱢᱟᱱᱮ ᱧᱮᱞ ᱠᱚ᱾ ᱟᱫᱚ ᱩᱱᱤ ᱨᱮᱱ ᱜᱮ ᱱᱟᱜ ᱠᱷᱟᱱ ᱢᱤᱫᱴᱟᱝ ᱵᱟᱹᱵᱩ ᱢᱮᱱᱟᱭᱟ ᱟᱨ ᱢᱤᱫᱴᱟᱝ ᱢᱟᱹᱭ᱾ ᱢᱟᱹᱭ ᱫᱚ ᱜᱚᱝ ᱦᱩᱭ ᱠᱟᱱᱟ, ᱵᱟᱹᱵᱩ ᱫᱚ ᱵᱟᱹᱦᱩ ᱟᱹᱜᱩ ᱦᱩᱭ ᱠᱟᱱᱟ᱾ ᱛᱚ ᱩᱱᱠᱩ ᱜᱮᱠᱚ ᱧᱮᱞ ᱥᱟᱢᱴᱟᱣ ᱫᱟᱠᱚ᱾ ᱟᱫᱚ ᱦᱮᱡ ᱦᱩᱭᱩᱜᱼᱟ, ᱚᱱᱠᱟ ᱢᱟᱡᱷᱮ ᱢᱟᱡᱷᱮ ᱜᱮ ᱦᱤᱡᱩᱜ ᱦᱩᱭᱩᱜᱼᱟ᱾ ᱟᱞᱮ ᱫᱚ ᱱᱟᱜ ᱠᱷᱟᱱ ᱚᱱᱟ ᱥᱚᱢᱚᱭ ᱡᱟᱦᱟᱸ ᱟᱢᱵᱟᱵᱟᱹᱥᱭᱟᱹ ᱦᱩᱭᱱᱟ, ᱩᱱ ᱥᱚᱢᱚᱭ ᱜᱮ ᱱᱟᱜ ᱠᱷᱟᱱ ᱟᱨᱚ ᱚᱲᱟᱜ ᱨᱮ ᱱᱟᱜ ᱠᱷᱟᱱ ᱱᱚᱝᱠᱟ ᱵᱤᱯᱚᱫ ᱠᱚ ᱦᱩᱭᱱᱟ᱾ ᱢᱤᱫᱴᱟᱝ ᱠᱟᱹᱠᱤᱱᱦᱟᱨᱤᱧ ᱛᱟᱦᱮᱸ ᱠᱟᱱᱟ, ᱩᱱᱤ ᱜᱚᱛᱚᱭᱮᱱᱟ᱾ ᱛᱚ ᱩᱱᱤᱭᱟᱜ ᱠᱚ ᱠᱟᱹᱢᱤ ᱠᱚ ᱵᱟᱞᱮ ᱠᱟᱹᱢᱤ ᱠᱟᱫ ᱛᱮ, ᱛᱚ ᱥᱤᱸᱫᱩᱨ ᱠᱚ ᱵᱟᱝ ᱪᱟᱞᱟᱜ ᱠᱟᱱ ᱛᱟᱞᱮᱭᱟ ᱟᱨᱠᱤ, ᱚᱱᱟᱜᱮ᱾ ᱟᱨ ᱱᱚᱝᱠᱟ ᱢᱟᱱᱮ ᱱᱚᱰᱮ ᱫᱚ ᱫᱟᱨᱮ ᱫᱚ ᱫᱚᱢᱮ, ᱢᱟᱱᱮ ᱫᱟᱨᱮ ᱫᱚ ᱟᱨᱚ ᱡᱟᱹᱥᱛᱤ ᱫᱟᱨᱮ ᱛᱟᱦᱮᱸ ᱠᱟᱱᱟ, ᱛᱚ ᱫᱟᱨᱮ ᱫᱚᱞᱮ ᱟᱹᱠᱷᱨᱤᱧ ᱠᱟᱫᱟ ᱟᱨᱠᱤ᱾ ᱟᱨ ᱴᱷᱤᱠ ᱜᱮᱭᱟ, ᱵᱷᱞᱚᱜ ᱵᱷᱤᱰᱤᱭᱳᱧ ᱩᱫᱩᱜ ᱟᱯᱮ ᱠᱟᱱ ᱛᱟᱵᱚᱱᱟ᱾ ᱱᱚᱜᱼᱚ ᱱᱟ ᱢᱤᱫᱴᱟᱝ ᱫᱩᱣᱟᱹᱨᱮᱢ ᱵᱚᱞᱚᱱᱟ, ᱱᱚᱣᱟ ᱵᱷᱤᱛᱨᱤ ᱚᱲᱟᱜ᱾ ᱛᱚ ᱦᱟᱱᱮ ᱮᱠᱫᱚᱢ ᱥᱟᱺᱜᱤᱧ ᱥᱮᱫ ᱧᱮᱞᱚᱜ ᱠᱟᱱ ᱫᱚ ᱱᱚᱣᱟ ᱫᱚ᱾ ᱱᱚᱜᱼᱚᱭ ᱛᱚᱨᱟ ᱱᱚᱣᱟ ᱫᱩᱣᱟᱹᱨ ᱛᱮ ᱢᱤᱫᱴᱟᱝ ᱵᱚᱞᱚ ᱦᱩᱭᱩᱜᱼᱟ ᱱᱚᱰᱮ᱾ ᱱᱚᱜᱼᱚᱭ ᱛᱚᱨᱟ ᱱᱚᱣᱟ ᱫᱷᱟᱨᱮ ᱫᱚ ᱱᱚᱜᱼᱚᱭ ᱡᱟᱦᱟᱸ ᱚᱲᱟᱜ ᱧᱮᱞ ᱧᱟᱢᱚᱜ ᱠᱟᱱᱟ, ᱱᱚᱣᱟ ᱧᱮᱞ ᱧᱟᱢ ᱫᱟᱯᱮ, ᱱᱚᱣᱟ ᱫᱚ ᱟᱹᱞᱤᱧ ᱫᱷᱟᱨᱮ ᱟᱨᱠᱤ ᱯᱟᱲᱟᱣ ᱠᱟᱱᱟ ᱱᱚᱜᱼᱚ ᱱᱚᱝᱠᱟᱛᱮ᱾ ᱱᱚᱣᱟ ᱫᱷᱟᱨᱮ, ᱱᱚᱣᱟᱴᱟᱜ ᱟᱨ ᱚᱱᱟᱴᱟᱜ ᱟᱨ ᱚᱱᱟᱴᱟᱜ, ᱱᱚᱣᱟ ᱫᱚ ᱟᱹᱞᱤᱧ ᱫᱷᱟᱨᱮ ᱨᱮ ᱯᱟᱲᱟᱣ ᱠᱟᱱᱟ᱾ ᱚᱸᱰᱮ ᱢᱤᱫᱴᱟᱝ ᱨᱩᱢ ᱢᱮᱱᱟᱜᱼᱟ᱾ ᱟᱨ ᱱᱚᱝᱠᱟ ᱛᱮᱫᱚ ᱠᱟᱹᱴᱤᱡ ᱵᱮᱲᱟ ᱟᱦᱞᱟ, ᱱᱚᱝᱠᱟ ᱛᱮᱫᱚ ᱡᱟᱦᱟᱸ ᱮᱱᱛᱮᱫ ᱵᱟᱹᱵᱩ ᱛᱟᱹᱠᱤᱱ ᱢᱮᱱᱟᱜ ᱠᱤᱱᱟ, ᱧᱟᱛᱟᱧ ᱮᱨᱟ ᱛᱟᱠᱚ ᱫᱷᱟᱨᱮ᱾ ᱱᱚᱸᱰᱮ ᱢᱮᱱᱟᱜᱼᱟ, ᱚᱸᱰᱮ ᱚᱲᱟᱜ ᱢᱮᱱᱟᱜᱼᱟ ᱱᱚᱝᱠᱟᱛᱮ᱾ ᱚᱱᱟ ᱫᱷᱟᱨᱮ ᱢᱮᱱᱟᱜᱼᱟ ᱚᱲᱟᱜ, ᱚᱸᱰᱮ ᱨᱩᱢ, ᱚᱸᱰᱮ ᱢᱤᱫᱴᱟᱝ ᱢᱮᱱᱟᱜᱼᱟ, ᱚᱸᱰᱮ ᱢᱤᱫᱴᱟᱝ ᱢᱮᱱᱟᱜᱼᱟ᱾ ᱚᱱᱟ ᱫᱚ ᱥᱤᱲᱤ ᱪᱮᱛᱟᱱ ᱨᱮ ᱪᱷᱟᱫᱽ ᱢᱮᱱᱟᱜᱼᱟ ᱟᱹᱱᱤᱡ᱾ ᱟᱨ ᱱᱚᱣᱟ ᱫᱚ ᱨᱮᱱᱟᱜ ᱜᱮ ᱩᱰᱩᱠᱚᱜᱼᱟᱢ ᱱᱚᱜᱼᱚ ᱱᱚᱝᱠᱟᱛᱮ᱾ ᱛᱚ ᱱᱚᱜᱼᱚ ᱱᱚᱝᱠᱟᱛᱮ ᱵᱟᱦᱨᱮᱢ ᱩᱰᱩᱠᱚᱜᱼᱟ᱾ ᱱᱚᱜᱼᱚᱭ ᱛᱚ, ᱱᱚᱣᱟ ᱫᱷᱟᱨᱮ ᱢᱤᱫᱴᱟᱝ ᱨᱩᱢ ᱢᱮᱱᱟᱜᱼᱟ, ᱚᱱᱟ ᱫᱷᱟᱨᱮ, ᱚᱸᱰᱮ ᱦᱟᱱᱠᱟᱛᱮ ᱫᱩᱣᱟᱹᱨ ᱢᱮᱱᱟᱜᱼᱟ᱾ ᱟᱨ ᱱᱚᱣᱟ ᱫᱷᱟᱨᱮ ᱛᱮ ᱦᱚᱸᱜᱼᱚᱭ ᱛᱚᱨᱟ ᱱᱚᱸᱰᱮ ᱢᱤᱫᱴᱟᱝ ᱨᱩᱢ ᱢᱮᱱᱟᱜᱼᱟ ᱠᱷᱩᱞᱟ, ᱱᱚᱸᱰᱮ ᱫᱚ ᱴᱤᱵᱷᱤ ᱠᱚ ᱪᱟᱞᱟᱣ ᱠᱚ ᱧᱮᱞ ᱵᱟᱲᱟᱭᱟᱠᱚ᱾ ᱟᱨ ᱱᱚᱸᱰᱮ ᱢᱤᱫᱴᱟᱝ ᱫᱟᱠᱟ ᱚᱲᱟᱜ, ᱱᱚᱸᱰᱮ ᱫᱚ ᱟᱹᱞᱤᱧ ᱫᱷᱟᱨᱮ ᱫᱟᱠᱟ ᱚᱲᱟᱜ ᱧᱮᱞ ᱫᱟᱯᱮ᱾ ᱟᱫᱚ ᱱᱚᱸᱰᱮ ᱫᱚ ᱱᱟᱜ ᱠᱷᱟᱱ ᱤᱭᱟᱹ ᱱᱩᱠᱩ ᱨᱤᱞᱤᱝ ᱠᱩᱲᱤ ᱛᱟᱠᱚ ᱠᱚ ᱤᱥᱤᱱᱟᱠᱚ᱾ ᱟᱨ ᱱᱚᱣᱟ ᱯᱚᱨᱮ ᱦᱟᱱᱟ ᱡᱟᱱᱞᱟ ᱫᱩᱣᱟᱹᱨ ᱧᱚᱜ ᱠᱟᱱᱟ, ᱦᱟᱱᱟ ᱫᱷᱟᱨᱮ ᱫᱚ ᱧᱟᱛᱟᱨ ᱛᱟᱠᱚ ᱫᱷᱟᱨᱮ᱾ ᱟᱨ ᱱᱚᱣᱟ ᱫᱷᱟᱨᱮ ᱧᱮᱞ ᱫᱟᱯᱮ ᱜᱟᱛᱮ ᱠᱚ, ᱪᱮᱫᱠᱟ ᱞᱮᱵᱩ ᱡᱚ ᱠᱟᱱᱟ᱾ ᱢᱤᱫᱴᱟᱝ ᱫᱟᱞᱳᱧ ᱦᱤᱡᱩᱜ ᱠᱟᱱᱟ, ᱥᱮᱢᱮᱠ ᱥᱮᱢᱮᱠ ᱮ ᱛᱟᱲᱟᱢ ᱠᱟᱫᱟ᱾ ᱥᱮᱢᱮᱠ ᱥᱮᱢᱮᱠ ᱮ ᱛᱟᱲᱟᱢ ᱠᱟᱫᱟ᱾ ᱚᱠᱟ ᱨᱮᱱᱟᱜ ᱫᱟᱞᱳᱧ ᱪᱟᱞᱟᱜ ᱠᱟᱱᱟ? ᱡᱚᱢᱯᱩᱭ᱾ ᱚ, ᱡᱚᱢᱯᱩᱭ᱾ ᱦᱚᱸ, ᱪᱮᱢᱮᱠ ᱪᱮᱢᱮᱠ ᱮ ᱩᱰᱩᱠ ᱮᱱᱟ᱾ ᱟᱞᱮ ᱨᱮ ᱦᱟᱸᱜ ᱞᱮᱵᱩ, ᱧᱮᱞ ᱫᱟᱯᱮ ᱞᱮᱵᱩ᱾ ᱠᱩᱴᱷᱤ ᱱᱚᱣᱟ ᱫᱚ ᱢᱟᱨᱟᱝ ᱢᱟᱨᱟᱝ ᱞᱮᱵᱩ, ᱠᱤᱱᱛᱩ ᱦᱚᱲ ᱠᱚ ᱞᱟᱹᱭᱟ ᱦᱚᱭᱛᱳ ᱨᱟᱥᱟ ᱵᱟᱹᱱᱩᱜᱼᱟ, ᱫᱚᱢᱮ ᱨᱟᱥᱟ ᱠᱤᱱᱛᱩ ᱱᱚᱣᱟ ᱞᱮᱵᱩ᱾ ᱢᱟᱱᱮ ᱧᱮᱞ ᱜᱮ ᱢᱟᱨᱟᱝ ᱢᱟᱨᱟᱝ ᱧᱮᱞᱚᱜ ᱠᱟᱱᱟ᱾ ᱟᱨ ᱞᱮᱵᱩ ᱠᱚᱫᱚ ᱵᱟᱝ ᱞᱮ ᱠᱤᱨᱤᱧᱟ ᱵᱷᱟᱜᱮ, ᱢᱟᱱᱮ ᱤᱱᱟᱹ ᱱᱤᱛᱚᱜ ᱠᱤᱨᱤᱧ ᱦᱩᱭᱩᱜ ᱠᱟᱱᱟ, ᱥᱚᱵᱽᱡᱤ ᱠᱚᱦᱚᱸ ᱵᱟᱞᱮ ᱠᱤᱨᱤᱧᱟ ᱟᱞᱮ ᱵᱷᱟᱜᱮ ᱫᱚ ᱟᱨᱠᱤ᱾ ᱟᱨ ᱱᱚᱝᱠᱟᱛᱮ ᱱᱚᱜᱼᱚᱭ ᱱᱚᱣᱟ ᱫᱷᱟᱨᱮ ᱢᱤᱫᱴᱟᱝ ᱨᱩᱢ ᱢᱮᱱᱟᱜᱼᱟ, ᱚᱸᱰᱮ ᱚᱲᱟᱜ᱾ ᱟᱨ ᱱᱚᱝᱠᱟᱛᱮ ᱦᱟᱱᱟ ᱫᱚ ᱠᱩᱞᱦᱤ ᱦᱟᱱᱛᱮ ᱪᱟᱞᱟᱣ ᱮᱱᱟ᱾ ᱟᱨ ᱞᱮᱵᱩ ᱫᱟᱨᱮᱧ ᱩᱫᱩᱜ ᱟᱯᱮ ᱛᱟᱵᱚᱱᱟ᱾ ᱱᱚᱜᱼᱚ ᱱᱚᱝᱠᱟᱛᱮ᱾ ᱟᱨ ᱵᱷᱟᱹᱜᱽᱱᱟᱹ ᱫᱚ ᱯᱟᱣᱟᱨ ᱴᱤᱞᱟᱨ ᱠᱤᱨᱤᱧ ᱠᱮᱫᱟ, ᱱᱚᱛᱮ ᱨᱮ ᱚᱲᱟᱜ ᱦᱩᱭᱩᱜ ᱠᱟᱱᱟ᱾ ᱱᱚᱣᱟ ᱫᱚ ᱱᱟᱜ ᱠᱷᱟᱱ ᱤᱴᱟᱹ ᱠᱚᱠᱚ ᱫᱚᱦᱚ ᱠᱟᱫᱟ, ᱱᱚᱣᱟ ᱫᱚ ᱱᱩᱠᱩ ᱨᱮᱞᱤᱝ ᱠᱩᱲᱤ ᱛᱟᱠᱚ᱾ ᱟᱨ ᱡᱟᱦᱟᱸ ᱞᱟᱭᱤᱱ ᱨᱮᱱᱟᱜ ᱫᱟᱜ ᱠᱚ ᱮᱢ ᱠᱟᱫᱟ ᱱᱚᱜᱼᱚᱭ ᱛᱚᱨᱟ, ᱛᱚ ᱵᱷᱟᱜᱮ ᱜᱮ ᱫᱟᱜ ᱫᱚ ᱡᱚᱨᱚᱜ ᱠᱟᱱᱟ ᱟᱨᱠᱤ᱾ ᱱᱚᱜᱼᱚᱭ ᱛᱚᱨᱟ ᱧᱮᱞ ᱫᱟᱯᱮ ᱫᱟᱜ, ᱢᱟᱱᱮ ᱟᱹᱰᱤ ᱥᱯᱤᱰ ᱛᱮᱜᱮ ᱫᱟᱜ ᱡᱚᱨᱚᱜ ᱠᱟᱱᱟ᱾ ᱟᱨ ᱱᱚᱝᱠᱟᱛᱮ ᱡᱷᱟᱴᱟ ᱯᱷᱟᱴᱟ ᱠᱟᱫᱟ ᱠᱚ ᱱᱚᱝᱠᱟᱛᱮ, ᱟᱨ ᱱᱚᱜᱼᱚᱭ ᱛᱚ ᱚᱲᱟᱜ ᱠᱚ ᱴᱟᱢᱰᱟᱣ ᱠᱟᱫᱟ ᱠᱚ, ᱚᱲᱟᱜ ᱟᱹᱣᱨᱤ ᱦᱩᱭᱩᱜᱼᱟ, ᱛᱚ ᱚᱲᱟᱜ ᱠᱚ ᱵᱮᱱᱟᱣ ᱮᱫᱟ᱾ ᱛᱚ ᱵᱮᱠ ᱥᱟᱭᱤᱰ ᱛᱮ ᱪᱚᱞᱚ ᱤᱧ ᱩᱫᱩᱜ ᱟᱯᱮ ᱛᱟᱵᱚᱱᱟ᱾ ᱱᱚᱜᱼᱚᱭ ᱛᱚᱨᱟ ᱟᱞᱮᱭᱟᱜ ᱚᱲᱟᱜ, ᱚᱱᱟ ᱫᱷᱟᱨᱮ ᱠᱷᱚᱱᱟᱜ ᱱᱚᱣᱟ ᱫᱷᱟᱨᱮ ᱱᱚᱝᱠᱟᱛᱮ, ᱱᱚᱝᱠᱟᱛᱮ ᱟᱨᱠᱤ᱾ ᱟᱨ ᱱᱚᱝᱠᱟ ᱦᱟᱱᱟ ᱱᱟ ᱫᱷᱟᱨᱮ ᱫᱚ ᱫᱟᱠᱟ ᱚᱲᱟᱜ ᱞᱮᱠᱟᱞᱮ ᱵᱮᱱᱟᱣ ᱟᱠᱟᱫ ᱛᱟᱦᱮᱸᱫ, ᱵᱟᱞᱮ ᱯᱩᱨᱟᱹᱣ ᱠᱟᱫᱟ᱾ ᱟᱨ ᱚᱱᱠᱟᱛᱮ ᱱᱚᱜᱼᱚᱭ ᱮᱱᱛᱮᱫ ᱤᱭᱟᱹ ᱠᱚ, ᱱᱚᱜᱼᱚᱭ ᱫᱟᱨᱮ ᱠᱚ ᱧᱮᱞᱚᱜ ᱠᱟᱱᱟ᱾ ᱛᱚ ᱵᱟᱲᱜᱮ ᱢᱮᱱᱟᱜᱼᱟ, ᱚᱱᱛᱮ ᱵᱟᱲᱜᱮ ᱡᱷᱟᱲᱜᱮ, ᱚᱱᱛᱮ ᱛᱚ ᱫᱚᱢᱮ ᱤᱭᱟᱹ ᱠᱚ ᱢᱮᱱᱟᱜᱼᱟ, ᱱᱚᱜᱼᱚᱭ ᱮᱱᱛᱮᱫ ᱢᱟᱫ ᱠᱚ ᱢᱮᱱᱟᱜ ᱟᱹᱱᱤᱡ᱾ ᱟᱫᱚ ᱚᱱᱟ ᱫᱟᱨᱮ ᱠᱚ ᱩᱱᱠᱩ ᱤᱨᱤᱞᱤᱧ ᱠᱩᱲᱤ ᱛᱟᱠᱚ ᱠᱚ ᱚᱲᱟᱜ ᱠᱮᱫᱟ ᱦᱟᱸᱜ ᱠᱷᱟᱱ᱾ ᱧᱮᱞ ᱫᱟᱯᱮ, ᱟᱨ ᱱᱚᱸᱰᱮ ᱦᱚᱸ ᱢᱤᱫᱴᱟᱝ ᱠᱚᱞ, ᱱᱚᱣᱟ ᱫᱚ ᱧᱟᱛᱟ ᱮᱨᱟ ᱛᱟᱠᱚ ᱫᱷᱟᱨᱮ ᱨᱮᱱᱟᱜ ᱠᱚᱞ ᱟᱨᱠᱤ᱾ ᱛᱚ ᱫᱟᱜ ᱫᱚ ᱵᱷᱟᱜᱮ ᱜᱮ ᱡᱚᱨᱚᱜ ᱠᱟᱱᱟ, ᱩᱱᱟᱹᱜ ᱫᱟᱜ ᱫᱚ ᱱᱤᱛᱚᱜ ᱫᱚ ᱵᱟᱠᱚ ᱜᱮᱢᱮᱨ ᱮᱫᱟ ᱟᱨᱠᱤ, ᱵᱟᱠᱷᱟᱱ ᱫᱚ ᱢᱟᱱᱮ ᱜᱮᱢᱮᱨ ᱦᱩᱭᱩᱜ ᱠᱟᱱ ᱛᱟᱠᱚ ᱛᱟᱦᱮᱸᱫ᱾ ᱟᱨ ᱪᱚᱞᱚ ᱥᱮ ᱵᱚᱱ ᱧᱮᱞᱟ ᱠᱷᱟᱱ ᱛᱤᱱ ᱢᱟᱨᱟᱝ ᱠᱚᱲᱟ ᱠᱮᱫᱟ ᱠᱚ ᱱᱩᱠᱩ᱾ ᱢᱟᱱᱮ ᱠᱤᱪᱷᱩ ᱠᱚ ᱧᱟᱢ ᱠᱟᱫᱟ, ᱠᱤᱪᱷᱩ ᱫᱚ ᱟᱠᱚ ᱱᱟᱜ ᱠᱚ ᱡᱩᱴᱤᱡᱟᱜᱼᱟ ᱥᱮ ᱪᱮᱫ ᱞᱮᱠᱟᱭᱟᱠᱚ ᱱᱟᱜ ᱚᱲᱟᱜ ᱨᱮᱜᱮ᱾ ᱛᱚ ᱱᱚᱜᱼᱚᱭ ᱛᱚᱨᱟ ᱱᱚᱣᱟ ᱫᱚ ᱵᱟᱝ ᱯᱩᱨᱟᱹᱣ ᱜᱮᱭᱟ᱾ ᱱᱚᱜᱼᱚᱭ ᱛᱚᱨᱟ ᱱᱚᱜᱼᱚ ᱱᱚᱝᱠᱟ ᱪᱟᱞᱟᱣ ᱠᱟᱱᱟ᱾ ᱡᱟᱦᱟᱸ ᱚᱲᱟᱜ ᱱᱟᱜ ᱠᱷᱟᱱ ᱠᱚ ᱧᱟᱢ ᱠᱟᱫᱟ ᱥᱚᱨᱠᱟᱨ ᱠᱷᱚᱱᱟᱜ, ᱱᱚᱜᱼᱚ ᱱᱚᱝᱠᱟ ᱠᱚ ᱵᱮᱱᱟᱣ ᱠᱟᱫᱟ᱾ ᱮᱠᱷᱚᱱ ᱵᱟᱨᱭᱟ ᱠᱚ ᱨᱩᱢ ᱠᱟᱫᱟ, ᱟᱫᱚ ᱠᱤᱪᱷᱩ ᱡᱩᱴᱤ ᱯᱩᱴᱤ ᱠᱟᱛᱮ ᱱᱟᱜ ᱠᱷᱟᱱ ᱠᱚ ᱨᱩᱢ ᱠᱚ ᱠᱟᱹᱴᱤᱡ ᱠᱚ ᱢᱟᱨᱟᱝᱟ ᱟᱨᱠᱤ᱾ ᱴᱷᱤᱠ ᱜᱮᱭᱟ ᱜᱟᱛᱮ ᱠᱚ, ᱛᱟᱦᱚᱞᱮᱧ ᱩᱫᱩᱜ ᱟᱯᱮ ᱛᱟᱵᱚᱱᱟ ᱟᱞᱮᱭᱟᱜ ᱚᱲᱟᱜ ᱫᱩᱣᱟᱹᱨ᱾ ᱞᱟᱦᱟ ᱛᱚ ᱞᱟᱦᱟ ᱵᱷᱤᱰᱤᱭᱳ ᱠᱚᱨᱮᱧ ᱩᱫᱩᱜ ᱟᱠᱟᱫ ᱜᱮᱭᱟ, ᱢᱟᱱᱮ ᱚᱲᱟᱜ᱾ ᱟᱫᱚ ᱱᱚᱣᱟ ᱟᱨᱚ ᱵᱮᱱᱟᱣ ᱠᱤᱫᱤᱧ ᱱᱚᱣᱟ ᱢᱤᱫᱴᱟᱝ ᱵᱷᱤᱰᱤᱭᱳ, ᱫᱤᱥᱚᱢᱤᱧ ᱦᱮᱡ ᱟᱠᱟᱱᱟ᱾ ᱟᱫᱚ ᱵᱟᱱᱟ ᱦᱚᱲ ᱫᱚ ᱵᱟᱝᱞᱤᱧ ᱦᱮᱡ ᱫᱟᱲᱮᱭᱟᱫᱟ, ᱪᱮᱫᱟᱜ ᱥᱮ ᱠᱷᱟᱱ ᱢᱤᱫᱴᱟᱝ ᱜᱚᱲᱚᱢ ᱠᱚᱲᱟ ᱱᱟᱜ ᱪᱮᱱᱱᱟᱭ ᱠᱚ ᱤᱫᱤ ᱠᱟᱫᱮᱭᱟ᱾ ᱟᱫᱚ ᱱᱟᱜ ᱠᱷᱟᱱ ᱢᱟᱱᱮ ᱤᱧ ᱨᱮᱱ ᱦᱚᱲ ᱫᱚ ᱚᱸᱰᱮ ᱪᱟᱞᱟᱣ ᱟᱠᱟᱱᱟ, ᱩᱱᱤ ᱱᱟᱜ ᱜᱚᱲᱚᱢ ᱠᱚᱲᱟ ᱢᱮᱫ ᱚᱯᱟᱨᱮᱥᱚᱱ ᱢᱟᱱᱮ ᱦᱩᱭ ᱟᱠᱟᱱ ᱛᱟᱭᱟ ᱟᱨᱠᱤ᱾ ᱟᱫᱚ ᱚᱱᱟ ᱪᱷᱩᱴᱤ ᱠᱚ ᱟᱹᱣᱨᱤ ᱦᱩᱭᱩᱜᱼᱟ᱾ ᱛᱚ ᱟᱨ ᱱᱚᱰᱮ ᱱᱟᱜ ᱠᱷᱟᱱ ᱱᱚᱰᱮ ᱵᱟᱯᱞᱟ ᱚᱲᱟᱜ ᱢᱤᱫᱴᱟᱝ ᱢᱮᱱᱟᱜᱼᱟ, ᱢᱟᱱᱮ ᱯᱷᱩᱞ ᱚᱲᱟᱜ ᱨᱮ᱾ ᱟᱫᱚ ᱚᱱᱟ ᱚᱸᱰᱮ ᱫᱚ ᱵᱟᱝ ᱦᱮᱡ ᱞᱮᱱᱠᱷᱟᱱ ᱵᱟᱝ ᱜᱟᱱᱚᱜᱼᱟ ᱟᱨᱠᱤ, ᱯᱷᱩᱞᱤᱭᱟ ᱵᱚᱞᱮ ᱠᱟᱛᱷᱟ᱾ ᱟᱫᱚ ᱚᱱᱟ ᱩᱯᱟᱹᱥ ᱛᱮᱜᱮ ᱢᱤᱱᱟᱹᱧᱟ ᱛᱮᱦᱮᱧ ᱫᱚ᱾ ᱢᱟᱱᱮ ᱟᱹᱭᱩᱵ ᱨᱮᱱᱟᱜ ᱵᱟᱥ ᱟᱭ ᱦᱩᱭᱩᱜᱼᱟ᱾ ᱟᱫᱚ ᱛᱚ ᱴᱷᱤᱠ ᱜᱮᱭᱟ ᱱᱟᱜ ᱠᱷᱟᱱ, ᱟᱫᱚ ᱵᱟᱯᱞᱟ ᱚᱲᱟᱜ ᱥᱮᱫ ᱵᱚᱱ ᱪᱟᱞᱟᱜᱼᱟ᱾ ᱟᱨ ᱱᱚᱣᱟ ᱵᱞᱚᱜ ᱵᱷᱤᱰᱤᱭᱳ ᱪᱮᱫ ᱞᱮᱠᱟ ᱯᱮ ᱧᱮᱞᱮᱫ ᱛᱟᱵᱚᱱᱟ, ᱟᱨ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱥᱟᱱᱟᱢ ᱠᱚᱜᱮ ᱡᱚᱦᱟᱨ᱾